Audio Jungle. Audio Jungle. Audio Jungle. ᱡᱚᱦᱟᱨ ᱜᱮ᱾ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱳᱰᱤᱥᱟ ᱥᱚᱨᱠᱟᱨ ᱚᱢᱤᱠᱨᱚᱱ ᱟᱡᱟᱨ ᱰᱷᱮᱨ ᱠᱟᱱ ᱠᱷᱟᱹᱛᱤᱨ ᱱᱤᱭᱟᱹ ᱫᱷᱟᱣ ᱫᱚ ᱵᱚᱲᱫᱤᱱ ᱟᱨ ᱤᱝᱨᱟᱡᱤ ᱱᱚᱣᱟ ᱵᱚᱨᱥᱚ ᱨᱮ ᱛᱤᱱᱟᱹᱜ ᱜᱟᱱ ᱜᱟᱭᱤᱰᱞᱟᱭᱤᱱ ᱮ ᱡᱟᱹᱨᱤ ᱟᱠᱟᱫᱼᱟ᱾ ᱪᱟᱨᱪ ᱵᱷᱤᱛᱤᱨ ᱨᱮ 50 ᱡᱚᱱ ᱠᱷᱚᱱ ᱡᱟᱹᱥᱛᱤ ᱵᱟᱝ ᱠᱚ ᱯᱨᱟᱨᱛᱷᱱᱟ ᱫᱟᱲᱮᱭᱟᱜᱼᱟ᱾ ᱱᱚᱣᱟ ᱵᱚᱨᱥᱚ ᱨᱮ ᱯᱤᱠᱱᱤᱠ, ᱵᱤᱨ ᱥᱚᱲᱮ, ᱯᱷᱤᱥᱴ ᱠᱚ ᱢᱟᱱᱟ ᱜᱮᱭᱟ᱾ ᱦᱳᱴᱮᱞ ᱨᱮᱥᱴᱩᱨᱮᱱᱴ ᱠᱚᱨᱮ ᱦᱚᱸ ᱡᱤᱨᱳ ᱱᱟᱭᱤᱴ ᱯᱟᱨᱴᱤ ᱢᱟᱱᱟᱣ ᱦᱚᱸ ᱢᱟᱱᱟ ᱜᱮᱭᱟ᱾ ᱫᱚᱥᱟᱨ ᱠᱷᱚᱵᱚᱨ, 24/12/2021 ᱢᱟᱦᱟ ᱦᱤᱞᱳᱜ ᱢᱚᱭᱩᱨᱵᱷᱚᱸᱡᱽ ᱠᱷᱩᱱᱴᱟ ᱵᱞᱚᱠ ᱵᱟᱥᱤᱯᱤᱴᱷᱟ ᱜᱨᱟᱢ ᱯᱚᱧᱪᱟᱭᱮᱛ ᱠᱚᱢᱚᱲᱤ ᱴᱷᱮᱱ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱢᱤᱫᱩᱱ ᱦᱩᱭ ᱞᱮᱱᱟ᱾ ᱡᱮᱮᱢᱮᱢ ᱯᱟᱨᱴᱤᱭᱟᱜ ᱵᱩᱜᱤ ᱠᱟᱹᱢᱤ ᱦᱚᱨᱟ ᱧᱮᱞᱛᱮ ᱵᱤᱡᱮᱰᱤ ᱯᱟᱨᱴᱤ ᱨᱤᱱ ᱱᱮᱛᱟ ᱠᱚ ᱡᱮᱮᱢᱮᱢ ᱨᱮᱠᱚ ᱥᱮᱞᱮᱫ ᱮᱱᱟ᱾ ᱡᱮᱮᱢᱮᱢ ᱯᱩᱨᱩᱵ ᱱᱟᱠᱷᱟ ᱵᱷᱚᱸᱡᱽ ᱫᱤᱥᱚᱢ ᱨᱤᱱᱤᱡ ᱯᱟᱨᱥᱮᱛ ᱯᱨᱚᱵᱷᱩᱫᱟᱱ ᱢᱟᱨᱰᱤ ᱥᱮᱴᱮᱨ ᱠᱟᱛᱮ ᱩᱱᱠᱩ ᱵᱟᱦᱟ ᱢᱟᱞᱟ ᱛᱮᱠᱚ ᱟᱛᱟᱝ ᱫᱟᱨᱟᱢ ᱠᱮᱫ ᱠᱚᱣᱟᱭ᱾ ᱚᱱᱠᱟ ᱜᱮ ᱵᱟᱝᱨᱤᱯᱚᱥᱤ ᱵᱞᱚᱠ ᱪᱟᱠᱲᱤ ᱜᱨᱟᱢ ᱯᱚᱧᱪᱟᱭᱮᱛ ᱨᱮᱦᱚᱸ ᱡᱮᱮᱢᱮᱢ ᱯᱟᱦᱴᱟ ᱠᱷᱚᱱ ᱢᱤᱫᱩᱱ ᱦᱩᱭ ᱥᱟᱹᱛ ᱞᱮᱱᱟ᱾ ᱛᱮᱥᱟᱨ ᱠᱷᱚᱵᱚᱨ, ᱛᱮᱦᱮᱧ ᱫᱚ ᱦᱩᱭᱩᱜ ᱠᱟᱱᱟ ᱠᱷᱨᱤᱥᱴᱟᱱ ᱫᱷᱚᱨᱢᱚ ᱠᱚᱣᱟᱜ ᱠᱷᱨᱤᱥᱴᱢᱟᱥ ᱟᱨ ᱵᱟᱝ ᱵᱚᱲᱫᱤᱱ ᱯᱟᱨᱟᱵᱽ᱾ ᱟᱭᱢᱟ ᱡᱟᱭᱜᱟ ᱨᱮ ᱟᱹᱰᱤ ᱨᱟᱹᱥᱠᱟᱹ ᱛᱮ ᱠᱷᱨᱤᱥᱴᱢᱟᱥ ᱠᱚ ᱢᱟᱱᱟᱣ ᱵᱟᱛᱟᱣᱮᱫᱼᱟ᱾ ᱢᱩᱪᱟᱹᱫ ᱠᱷᱚᱵᱚᱨ, ᱵᱷᱚᱸᱡᱽ ᱫᱤᱥᱚᱢ ᱱᱚᱲᱜᱚᱸᱡᱟ ᱜᱨᱟᱢ ᱯᱚᱧᱪᱟᱭᱮᱛ ᱛᱮᱞᱠᱩᱸᱰᱤ ᱟᱹᱛᱩ ᱨᱮ ᱪᱟᱞᱟᱣᱮᱱ 24 ᱰᱤᱥᱮᱢᱵᱚᱨ ᱯᱮᱥᱟ ᱢᱟᱦᱟ ᱢᱟᱱᱟᱣ ᱮᱱᱟ᱾ 24 ᱰᱤᱥᱮᱢᱵᱚᱨ 1996 ᱨᱮ ᱥᱚᱝᱵᱤᱫᱷᱟᱱ ᱨᱮ ᱯᱮᱥᱟ ᱟᱹᱭᱤᱱ ᱯᱟᱹᱨᱤᱛ ᱞᱮᱱᱟ᱾ ᱚᱱᱟᱜᱮ ᱩᱭᱦᱟᱹᱨ ᱫᱚᱦᱚ ᱠᱷᱟᱹᱛᱤᱨ ᱵᱟᱸᱫᱩᱨᱟᱢ ᱦᱮᱢᱵᱨᱚᱢᱟᱜ ᱟᱹᱭᱩᱨ ᱛᱮ ᱛᱮᱞᱠᱩᱸᱰᱤ ᱟᱹᱛᱩ ᱨᱮ ᱯᱮᱥᱟ ᱢᱟᱦᱟ ᱢᱟᱱᱟᱣ ᱦᱩᱭ ᱞᱮᱱᱟ᱾ ᱵᱷᱚᱸᱡᱽ ᱫᱤᱥᱚᱢ ᱨᱤᱱ ᱜᱚᱴᱟ ᱯᱟᱲᱟ ᱨᱤᱱ ᱠᱷᱮᱨᱣᱟᱲ ᱢᱟᱹᱱᱢᱤ ᱠᱚ ᱥᱮᱴᱮᱨ ᱠᱟᱛᱮ ᱵᱚᱸᱜᱟ ᱵᱩᱨᱩ ᱥᱟᱶᱛᱮ ᱢᱤᱫᱩᱱ ᱠᱚ ᱥᱟᱯᱲᱟᱣ ᱞᱮᱱᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱟᱯᱮ ᱥᱟᱱᱟᱢ ᱠᱚᱜᱮ ᱢᱩᱪᱟᱹᱫ ᱡᱚᱦᱟᱨ᱾ Audio Jungle.